ᱠᱷᱚᱱ ᱯᱟᱹᱦᱤᱞ ᱱᱚᱰᱮ ᱯᱮ ᱥᱚᱦᱚᱨ ᱥᱮᱴᱮᱨ ᱠᱟᱱ ᱟᱵᱚᱨᱮᱱ ᱜᱚ ᱵᱟᱵᱟ, ᱵᱚᱭᱦᱟ, ᱢᱤᱥᱨᱟ, ᱢᱟᱹᱡᱷᱤ ᱦᱟᱲᱟᱢ, ᱜᱚᱰᱮᱛ, ᱱᱟᱭᱠᱮ ᱠᱚ ᱟᱨ ᱱᱚᱰᱮ ᱯᱮ ᱥᱚᱦᱚᱨ ᱥᱮᱴᱮᱨ ᱠᱟᱱ ᱪᱟᱥᱟ ᱵᱟᱥᱟ ᱦᱚᱲ ᱠᱚ, ᱥᱟᱱᱟᱢ ᱠᱷᱚᱱ ᱯᱟᱹᱦᱤᱞ ᱟᱹᱞᱤᱧ ᱥᱮᱱ ᱠᱷᱚᱱ ᱡᱚᱦᱟᱨ᱾ ᱱᱚᱰᱮ ᱥᱚᱦᱚᱨ ᱥᱮᱴᱮᱨ ᱠᱟᱱ ᱤᱧ ᱡᱩᱨᱤ ᱦᱚᱸ ᱟᱨ ᱜᱟᱱᱰᱮ ᱵᱤᱫᱷᱟᱭᱚᱠ ᱦᱚᱸ ᱠᱟᱱᱟ ᱠᱚᱞᱯᱚᱱᱟ ᱢᱩᱨᱢᱩ ᱥᱚᱨᱮᱱ, ᱟᱨ ᱱᱚᱰᱮ ᱠᱚ ᱥᱚᱦᱚᱨ ᱥᱮᱴᱮᱨ ᱠᱟᱱ ᱥᱟᱱᱟᱢ वरीय पदाधिकारी को, इन सब का भी मैं हार्दिक अभिनंदन करता हूं। ᱱᱚᱣᱟ ᱫᱤᱥᱚᱢ ᱦᱚᱲ, ᱱᱚᱣᱟ ᱫᱤᱥᱚᱢ ᱪᱟᱞᱟᱣ ᱵᱟᱱᱟᱣ, ᱱᱚᱣᱟ ᱫᱤᱥᱚᱢ ᱥᱟᱡᱟᱣ ᱵᱟᱱᱟᱣ, ᱱᱚᱰᱮ ᱨᱮᱱ ᱪᱟᱥᱟ ᱵᱟᱥᱟ ᱦᱚᱲ, ᱨᱮᱸᱜᱮᱡ ᱱᱟᱪᱟᱨ ᱦᱚᱲ ᱠᱚ, ᱱᱚᱰᱮ ᱨᱮᱱ ᱟᱹᱫᱤᱵᱟᱹᱥᱤ ᱢᱩᱞᱵᱟᱥᱤ ᱦᱚᱲ ᱠᱚ, ᱱᱚᱣᱟ ᱫᱤᱥᱚᱢ ᱨᱮᱭᱟᱜ ᱵᱤᱨ ᱵᱩᱨᱩ ᱦᱟᱥᱟ ᱴᱟᱺᱰᱤ ᱟᱨ ᱱᱚᱣᱟ ᱫᱤᱥᱚᱢ ᱡᱳᱜᱟᱡᱳᱜᱽ ᱫᱚᱦᱚ ᱞᱟᱹᱜᱤᱫ ᱟᱨᱦᱚᱸ ᱢᱤᱫ ᱫᱷᱟᱣ ᱱᱚᱣᱟ ᱫᱤᱥᱚᱢ ᱨᱮᱱ ᱦᱚᱲ ᱤᱧ ᱡᱤᱢᱮᱣᱟᱨᱤ ᱠᱚ ᱮᱢ ᱟᱠᱟᱫᱤᱧᱟ᱾ ᱟᱵᱚᱨᱮᱱ ᱜᱚᱜᱚ ᱦᱚᱲ ᱠᱚ ᱢᱮᱱᱟᱜ ᱠᱚᱣᱟ, ᱱᱤᱛ ᱦᱟᱸᱜ ᱦᱤᱡᱩᱜ ᱥᱚᱢᱚᱭ ᱨᱮ ᱡᱮ 1000 ᱴᱟᱠᱟ ᱟᱯᱮᱭᱟᱜ ᱠᱷᱟᱛᱟ ᱨᱮ ᱥᱮᱱᱚᱜ ᱠᱟᱱ ᱛᱟᱦᱮᱸᱫ, ᱚᱱᱟ 1000 ᱵᱟᱲᱦᱟᱣ ᱠᱟᱛᱮ 2500 ᱤᱧ ᱮᱢᱟ ᱯᱮ ᱠᱟᱱᱟ ᱦᱟᱸᱜ᱾ ᱟᱨ ᱟᱯᱮ ᱜᱚᱜᱚ ᱦᱚᱲ ᱠᱚᱦᱚᱸ ᱱᱚᱣᱟ ᱱᱮᱦᱚᱨ, ᱟᱯᱮ ᱠᱚ ᱟᱭᱢᱟ ᱡᱤᱱᱤᱥ ᱛᱤᱧ ᱜᱚᱲᱚ ᱟᱯᱮ ᱠᱟᱱᱟ᱾ ᱟᱵᱚᱨᱮᱱ ᱠᱩᱲᱤ ᱜᱤᱫᱽᱨᱟᱹ ᱠᱚᱣᱟᱜ ᱚᱞᱚᱜ ᱯᱟᱲᱦᱟᱜ ᱨᱮᱭᱟᱜ, ᱟᱵᱚᱨᱮᱱ ᱠᱚᱲᱟ ᱜᱤᱫᱽᱨᱟᱹ ᱠᱚ ᱞᱟᱹᱜᱤᱫ ᱚᱞᱚᱜ ᱯᱟᱲᱦᱟᱜ ᱨᱮᱭᱟᱜ, ᱟᱯᱮ ᱨᱮᱸᱜᱮᱡ ᱱᱟᱪᱟᱨ ᱦᱚᱲ ᱠᱚ ᱞᱟᱹᱜᱤᱫ ᱟᱵᱚᱣᱟᱜ ᱟᱣᱟᱥ ᱛᱮ, ᱟᱵᱚᱣᱟᱜ ᱠᱷᱮᱛ ᱵᱟᱹᱫᱽ ᱨᱮ ᱪᱤᱠᱟᱛᱮ ᱚᱱᱟ ᱠᱷᱮᱛ ᱵᱟᱹᱫᱽ ᱠᱷᱚᱱ ᱵᱚᱱ ᱟᱨᱡᱟᱣᱟ, ᱵᱤᱨᱥᱟ ᱦᱟᱨᱤᱛ ᱜᱨᱟᱢ ᱭᱳᱡᱽᱱᱟ ᱛᱮ, ᱟᱨ ᱟᱵᱚᱨᱮᱱ ᱦᱟᱲᱟᱢ ᱵᱩᱲᱦᱤ, ᱟᱵᱚᱨᱮᱱ ᱡᱮ ᱦᱟᱯᱲᱟᱢ ᱠᱚᱠᱚ ᱛᱟᱦᱮᱸ ᱞᱮᱱᱟ, ᱡᱟ ᱩᱱᱠᱩ ᱜᱟᱹᱭ, ᱰᱟᱝᱨᱤ, ᱢᱮᱨᱚᱢ, ᱢᱤᱦᱩ, ᱟᱹᱛᱤᱧ ᱟᱹᱛᱤᱧ ᱠᱟᱛᱮ ᱱᱚᱰᱮ ᱫᱷᱟᱹᱵᱤᱡ ᱟᱵᱚ ᱠᱚ ᱥᱮᱴᱮᱨ ᱠᱮᱫ ᱵᱚᱱᱟ᱾ ᱟᱨ ᱟᱵᱚᱣᱟᱜ ᱡᱚ ᱥᱚᱢᱟᱡᱽ ᱟᱨ ᱥᱚᱝᱥᱠᱨᱤᱛᱤ, ᱡᱟᱦᱟᱸ ᱨᱮ ᱟᱵᱚ ᱥᱟᱞᱟᱜ ᱟᱵᱚ ᱚᱲᱟᱜ ᱵᱷᱤᱛᱤᱨ ᱨᱮᱜᱮ ᱜᱟᱹᱭ, ᱰᱟᱝᱨᱤ, ᱢᱮᱨᱚᱢ, ᱢᱤᱦᱩ, ᱥᱤᱢ ᱠᱚ ᱛᱟᱦᱮᱱ ᱠᱟᱱᱟ, ᱚᱱᱟ ᱯᱚᱥᱩ ᱯᱟᱞᱚᱱ ᱵᱮᱵᱚᱥᱛᱷᱟ ᱛᱮ ᱫᱤᱥᱚᱢ ᱟᱹᱛᱩ ᱟᱨᱦᱚᱸ ᱥᱟᱡᱟᱣ ᱵᱟᱱᱟᱣ ᱞᱟᱹᱜᱤᱫ ᱞᱟᱜᱟᱛᱟᱨ ᱞᱮ ᱯᱨᱚᱭᱟᱥ ᱮᱫᱟ᱾ ᱟᱯᱮ ᱥᱮᱱ ᱠᱷᱚᱱ ᱱᱮᱦᱚᱨ, ᱟᱯᱮ ᱦᱚᱸ ᱜᱚᱲᱚ ᱯᱮ, ᱟᱯᱮ ᱦᱚᱸ ᱛᱟᱲᱟᱢ ᱯᱮ᱾ ᱟᱯᱮ ᱥᱟᱶ ᱥᱟᱶᱛᱮ ᱱᱚᱰᱮ ᱨᱮᱱ ᱥᱚᱨᱠᱟᱨ ᱦᱚᱸ ᱟᱯᱮ ᱥᱟᱞᱟᱜ ᱮ ᱛᱟᱲᱟᱢᱟ ᱟᱨ ᱟᱯᱮ ᱠᱮᱴᱮᱡ ᱯᱮᱭᱟᱭ᱾ इसीलिए आज सरकार ने बड़े पैमाने पर बड़े बड़े कार्य योजनाओं के साथ आपके इस गांव, देहात, कस्बे में आने वाला समय अपनी गतिविधियां करेगा। हमने पहले भी कहा है, हमारी सरकार रांची हेडक्वार्टर से चलने वाली सरकार नहीं है, हमारी सरकार गांव देहात से चलने वाली सरकार है। फिर से सरकार आपके द्वार का कैंप लगेगा और आपका विकास का गठरी आपके गांव तक ले जाने का काम किया जाएगा। इसीलिए साथी, हम लोग पहले ही बहुत पिछड़ चुके हैं। हमारा गांव पिछड़ चुका है, राज पिछड़ चुका है। बड़ी मुश्किल से ये राज हमारे आदरणीय दिसोम गुरु शिबू सोरेन जी के एक लंबे संघर्ष के बाद ये राज मिला। 30 ᱵᱚᱪᱷᱚᱨ, 40 ᱵᱚᱪᱷᱚᱨ ᱟᱵᱚᱨᱮᱱ ᱜᱩᱨᱩᱡᱤ ᱛᱟᱠᱚ ᱱᱚᱣᱟ ᱨᱟᱡᱽ ᱵᱷᱮᱜᱟᱨ ᱞᱟᱹᱜᱤᱫ ᱠᱚ ᱞᱟᱹᱲᱦᱟᱹᱭ ᱛᱟᱯᱟᱢ ᱮᱱᱟ᱾ ᱦᱟᱲᱟᱢ ᱮᱱᱟᱭ ᱱᱤᱛ, ᱵᱟᱭ ᱫᱟᱬᱟ ᱫᱟᱲᱮᱭᱟᱜ ᱠᱟᱱᱟ ᱫᱤᱥᱚᱢ, ᱞᱮᱠᱤᱱ ᱩᱱᱤᱭᱟᱜ ᱟᱲᱟᱝ ᱞᱟᱹᱭ ᱞᱟᱹᱭᱛᱮ ᱜᱚᱜ ᱠᱟᱛᱮ ᱟᱞᱮ ᱫᱤᱥᱚᱢ ᱫᱤᱥᱚᱢ ᱞᱮ ᱫᱟᱬᱟᱱ ᱠᱟᱱᱟ᱾ 40 ᱵᱚᱪᱷᱚᱨ, 35 ᱵᱚᱪᱷᱚᱨ ᱵᱟᱫ ᱱᱚᱣᱟ ᱫᱤᱥᱚᱢ ᱵᱚᱱ ᱧᱟᱢ ᱠᱮᱫᱟ᱾ ᱨᱟᱡᱽ ᱵᱷᱮᱜᱟᱨ ᱠᱟᱛᱮ ᱦᱚᱸ 20 ᱵᱚᱪᱷᱚᱨ ᱵᱟᱫ ᱱᱚᱣᱟ ᱫᱤᱥᱚᱢ ᱨᱮ ᱟᱵᱚᱣᱟᱜ ᱨᱟᱡᱽ, ᱟᱵᱚᱣᱟᱜ ᱥᱚᱨᱠᱟᱨ ᱵᱮᱱᱟᱣ ᱟᱠᱟᱱᱟ᱾ ᱯᱟᱹᱦᱤᱞ ᱜᱮ ᱟᱭᱢᱟ ᱛᱟᱭᱱᱚᱢ ᱟᱠᱟᱱᱟ ᱵᱚᱱ, ᱚᱱᱟᱛᱮ ᱥᱚᱢᱚᱭ ᱟᱹᱰᱤ ᱠᱚᱢ ᱜᱮᱛᱟ ᱵᱚᱱᱟ᱾ ᱟᱨ ᱥᱚᱨᱠᱟᱨᱟᱜ ᱡᱟᱜᱮ ᱭᱳᱡᱽᱱᱟ ᱠᱚ ᱢᱮᱱᱟᱜᱼᱟ, ᱟᱨ ᱡᱟᱜᱮ ᱥᱚᱨᱠᱟᱨ ᱦᱚᱨᱮ ᱩᱫᱩᱜ ᱮᱫᱟ, ᱚᱱᱟ ᱦᱚᱨ ᱛᱮ ᱪᱟᱬᱮ ᱪᱟᱬᱮ ᱛᱟᱲᱟᱢ ᱟᱵᱚᱱ, ᱛᱟᱠᱤ ᱦᱤᱡᱩᱜ ᱥᱚᱢᱚᱭ ᱨᱮ ᱡᱚ ᱟᱵᱚᱣᱟᱜ ᱫᱤᱥᱚᱢ ᱨᱮ ᱨᱮᱸᱜᱮᱡ ᱛᱮᱛᱟᱝ ᱠᱟᱛᱷᱟ ᱠᱚ ᱛᱟᱦᱮᱱ ᱠᱟᱱᱟ, ᱚᱱᱟ ᱠᱚᱵᱚᱱ ᱪᱟᱵᱟ ᱫᱟᱲᱮᱜ ᱢᱟ᱾ इसलिए साथी, चुनौती बहुत बड़ी है, लेकिन अगर हम लोगों ने ठान लिया, ᱱᱚᱣᱟ ᱨᱟᱡᱽ ᱵᱚᱱ ᱦᱟᱛᱟᱣ ᱫᱟᱲᱮᱜ ᱠᱟᱱᱟ᱾ ᱟᱝᱨᱮᱡᱽ ᱥᱟᱞᱟᱜ ᱞᱟᱲᱟᱭ ᱠᱟᱛᱮ ᱵᱚᱱ ᱧᱟᱢ ᱠᱮᱫᱟ, ᱟᱵᱚᱨᱮᱱ ᱦᱟᱯᱲᱟᱢ ᱠᱚ ᱩᱱᱠᱩ ᱴᱷᱮᱱ ᱦᱚᱸ ᱱᱚᱝᱠᱟ ᱜᱮ ᱨᱮᱸᱜᱮᱡ ᱱᱟᱪᱟᱨ ᱩᱱᱠᱩ ᱦᱚᱸᱠᱚ ᱛᱟᱦᱮᱸ ᱞᱮᱱᱟ, ᱞᱮᱠᱤᱱ ᱥᱣᱟᱵᱷᱤᱢᱟᱱᱤ ᱠᱚ ᱛᱟᱦᱮᱸ ᱞᱮᱱᱟ, ᱠᱟᱹᱢᱤ ᱟᱹᱱᱤᱡ ᱦᱚᱲ ᱠᱚ ᱛᱟᱦᱮᱸ ᱞᱮᱱᱟ᱾ ᱟᱨ ᱡᱟᱜᱮ ᱠᱟᱛᱷᱟ ᱠᱚ ᱜᱚᱴᱟᱭᱮᱫ ᱛᱟᱦᱮᱸᱫ, ᱡᱟᱵ ᱛᱟᱠ ᱚᱱᱟ ᱵᱟᱝ ᱠᱚ ᱯᱩᱨᱟᱣᱟ, ᱩᱱᱠᱩ ᱵᱟᱠᱚ ᱛᱷᱤᱨ ᱠᱚ ᱫᱩᱲᱩᱵ ᱠᱟᱱ ᱛᱟᱦᱮᱱ ᱠᱟᱱ ᱛᱟᱦᱮᱸᱫ᱾ ᱚᱱᱟ ᱢᱮᱱᱛᱮ ये राज हम लोग ले सकते हैं, हम लोग अपना सरकार बना सकते हैं, तो इस राज का सर्वांगीण विकास भी हम करके दिखा सकते हैं। इसके लिए हम सबको एक साथ बढ़कर आगे चलना होगा। इसीलिए साथी, आज बहुत ज्यादा विशेष कहने की आवश्यकता नहीं है। मैं आज आप सब लोगों को आभार, धन्यवाद, शुक्रिया अदा करने आया हूं कि यहां के आदिवासी, दलित, पिछड़ा, अल्पसंख्यक, किसान, मजदूर, महिलाओं ने जो आशीर्वाद हमें दिया है, मैं आपको विश्वास दिलाता हूं कि ये आपका विश्वास हम टूटने नहीं देंगे और आपके हर कामों को मंजिल तक पहुंचाने का काम करेंगे। बस आपसे यही निवेदन है कि आप जरूर सरकार के साथ खड़ा रहें, सरकार के योजनाओं के साथ आगे चलें। ᱟᱨ ᱟᱵᱚ ᱜᱚᱜᱚ ᱦᱚᱲ ᱠᱚ ᱵᱤᱥᱮᱥ ᱨᱩᱯ ᱛᱮ ᱤᱧ ᱵᱟᱨ ᱵᱟᱨ ᱤᱧ ᱢᱮᱱᱟ, ᱥᱟᱱᱟᱢ ᱢᱤᱴᱤᱝ ᱨᱮ, ᱥᱟᱱᱟᱢ ᱥᱚᱵᱷᱟ ᱨᱤᱧ ᱢᱮᱱᱟ, ᱤᱧ ᱩᱱᱟᱹᱜ ᱡᱤᱱᱤᱥ ᱛᱤᱧ ᱜᱚᱲᱚ ᱟᱯᱮ ᱠᱟᱱᱟ, ᱢᱤᱫᱴᱟᱝ ᱡᱤᱱᱤᱥ ᱟᱯᱮ ᱤᱧ ᱜᱚᱲᱚᱣᱟᱹᱧ ᱯᱮ ᱟᱨ ᱧᱮᱞ ᱟᱯᱮ ᱠᱤ ᱱᱚᱣᱟ ᱫᱤᱥᱚᱢ ᱨᱮ ᱟᱵᱚ ᱟᱹᱫᱤᱵᱟᱹᱥᱤ ᱦᱚᱲ ᱠᱚ ᱛᱤᱱᱟᱹᱜ ᱢᱚᱡᱽ ᱛᱮᱵᱚᱱ ᱠᱮᱴᱮᱡᱚᱜᱼᱟ ᱟᱨ ᱛᱤᱱᱟᱹᱜ ᱫᱟᱲᱮ ᱵᱚᱱ ᱫᱟᱲᱮᱭᱟᱜᱼᱟ ᱠᱤ ᱫᱤᱥᱚᱢ ᱦᱚᱲ ᱦᱚᱸ ᱵᱟᱠᱚ ᱡᱚᱴᱮᱫ ᱫᱟᱲᱮᱭᱟᱵᱚᱱᱟ᱾ ᱟᱨ ᱚᱱᱟ ᱜᱚᱲᱚ ᱢᱤᱫᱴᱟᱝ ᱜᱮ ᱜᱚᱲᱚ, ᱦᱟᱺᱰᱤ ᱯᱟᱹᱣᱨᱟᱹ ᱦᱟᱴ ᱵᱟᱡᱟᱨ ᱨᱮ ᱟᱞᱚ ᱯᱮ ᱤᱫᱤᱭᱟ᱾ ᱦᱟᱺᱰᱤ ᱯᱟᱹᱣᱨᱟᱹ ᱤᱱᱟᱹᱜ ᱵᱟᱹᱲᱤᱡ ᱮᱫ ᱛᱟᱵᱚᱱᱟᱠᱚ ᱥᱚᱢᱟᱡᱽ, ᱟᱵᱚᱨᱮᱱ ᱜᱤᱫᱟᱹᱨ ᱯᱤᱫᱟᱹᱨ ᱜᱮᱠᱚ ᱧᱩᱭᱮᱫᱟ᱾ ᱟᱨ ᱱᱮᱛᱟᱨ ᱩᱱᱟᱹᱜ ᱞᱟᱹᱴᱩ ᱞᱟᱹᱴᱩ ᱥᱚᱲᱚᱠ ᱠᱚ ᱵᱮᱱᱟᱜ ᱠᱟᱱᱟ, ᱤᱧ ᱨᱳᱡᱽ ᱠᱷᱚᱵᱚᱨᱤᱧ ᱧᱟᱢ ᱮᱫᱟ ᱠᱤ ᱱᱟᱰᱮ ᱢᱤᱫᱴᱟᱝ ᱮᱠᱥᱤᱰᱮᱱᱴ ᱠᱟᱛᱮ ᱜᱚᱡ ᱮᱱᱟᱭ, ᱦᱟᱸᱰᱮ ᱢᱤᱫᱴᱟᱝ ᱮᱠᱥᱤᱰᱮᱱᱴ ᱠᱟᱛᱮ ᱜᱩᱡᱩᱜ ᱠᱟᱱᱟᱭ᱾ ᱵᱟᱹᱭ ᱵᱟᱹᱭ ᱛᱮ ᱢᱟᱵᱚᱱ ᱪᱟᱵᱟ ᱩᱛᱟᱹᱨᱚᱜ᱾ ᱚᱱᱟᱛᱮ ᱱᱤᱛ ᱱᱚᱰᱮ ᱥᱚᱨᱠᱟᱨ ᱥᱮᱱ ᱠᱷᱚᱱ ᱜᱚᱲᱚ ᱯᱮ ᱦᱟᱛᱟᱣ ᱮᱫᱟ, ᱡᱟᱜᱮ ᱠᱟᱹᱢᱤ ᱥᱟᱱᱟᱭᱮᱫ ᱯᱮᱭᱟ, ᱚᱱᱟ ᱠᱟᱹᱢᱤ ᱯᱮ᱾ ᱨᱟᱥᱚᱱ ᱫᱚᱠᱟᱱ ᱠᱷᱩᱞᱟᱣ ᱯᱮ, ᱠᱤᱪᱨᱤᱡ ᱫᱚᱠᱟᱱ ᱠᱷᱩᱞᱟᱣ ᱯᱮ, ᱟᱨ ᱞᱟᱹᱴᱩ ᱞᱟᱹᱴᱩ ᱯᱷᱮᱠᱴᱨᱤ ᱦᱚᱸ ᱟᱜᱟᱨ ᱠᱷᱩᱞᱟᱣ ᱥᱟᱱᱟᱭᱮᱫ ᱯᱮ ᱠᱷᱟᱡ, ᱚᱱᱟ ᱞᱟᱹᱜᱤᱫ ᱦᱚᱸ ᱫᱚᱨᱠᱷᱟᱥᱛ ᱮᱢᱚᱜ ᱯᱮ, ᱚᱱᱟ ᱦᱚᱸ ᱞᱟᱹᱜᱤᱫ ᱞᱮ ᱜᱚᱲᱚ ᱟᱯᱮᱭᱟ᱾ ᱞᱮᱠᱤᱱ ᱤᱧ ᱵᱟᱲᱟᱭᱟ ᱠᱤ ᱱᱚᱰᱮ ᱨᱮᱱ ᱦᱚᱲ ᱚᱠᱚᱭ ᱵᱤᱡᱽᱞᱤ ᱵᱮᱱᱟᱣ ᱨᱮᱱᱟᱜ ᱯᱷᱮᱠᱴᱨᱤ ᱪᱟᱞᱟᱣ ᱫᱟᱲᱮᱭᱟᱜᱼᱟ, ᱚᱠᱚᱭ ᱢᱮᱲᱦᱮᱫ ᱵᱮᱱᱟᱣ ᱨᱮᱱᱟᱜ ᱯᱷᱮᱠᱴᱨᱤ ᱪᱟᱞᱟᱣ ᱫᱟᱲᱮᱭᱟᱜᱼᱟ? ᱟᱵᱚ ᱦᱚᱲ ᱦᱚᱯᱚᱱ ᱠᱚᱣᱟᱜ ᱟᱹᱨᱤᱪᱟᱹᱞᱤ ᱟᱨ ᱟᱵᱚᱣᱟᱜ ᱠᱟᱹᱢᱤ ᱚᱱᱟ ᱫᱚ ᱵᱟᱝ ᱠᱟᱱᱟ᱾ ᱟᱵᱚ ᱡᱟ ᱥᱟᱡᱚᱜ ᱟᱵᱚᱱ, ᱡᱟ ᱵᱚᱱ ᱫᱟᱲᱮ, ᱚᱱᱟ ᱠᱟᱹᱢᱤ ᱟᱵᱚᱱ᱾ ᱟᱨ ᱚᱱᱟ ᱠᱟᱹᱢᱤ ᱞᱟᱹᱜᱤᱫ ᱤᱧ ᱞᱟᱜᱟᱛᱟᱨ ᱟᱯᱮᱧ ᱜᱚᱲᱚ ᱞᱟᱹᱜᱤᱫ ᱛᱤᱸᱜᱩ ᱢᱮᱱᱟᱧᱟ᱾ ᱚᱱᱟᱛᱮ ᱵᱚᱭᱦᱟ ᱠᱚ, और बहुत ज्यादा नहीं कहते हुए, ठंड का भी मौसम है और आज इस चुनावी प्रतिस्पर्धा, जो अभी हम लोग का चुनाव बीता, इस चुनाव में आप लोगों ने तो बढ़ चढ़ करके हिस्सा लिया। इस चुनाव में हमारे कई प्रत्याशी के कोई पिताजी मर गया, वोटिंग के दिन या वोटिंग के पहले किसी का माताजी मर गया। आज हमारा भी, हमारे जो नए अध्यक्ष विधानसभा के बने हैं, उनके कार्यक्रम में भी, उनके घर में भी शोक का कार्यक्रम, उनके पिताजी का देहांत हुआ है, मुझे वहां भी जाना है। इन्हीं शब्दों के साथ आप सब लोगों को मैं अपनी बातों को समाप्त करने से पहले नए साल की बहुत बहुत शुभकामनाएं ᱟᱨ ᱦᱤᱡᱩᱜ ᱟᱱᱟ ᱠᱨᱤᱥᱢᱟᱥ ᱞᱟᱹᱜᱤᱫ ᱦᱚᱸ ᱟᱹᱰᱤ ᱟᱹᱰᱤ ᱥᱟᱨᱦᱟᱣ ᱤᱧ ᱮᱢᱟ ᱯᱮ ᱠᱟᱱᱟ᱾ ᱱᱚᱣᱟ ᱜᱮ ᱢᱮᱱ ᱠᱟᱛᱮ ᱠᱟᱛᱷᱟᱧ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ, ᱟᱨᱚ ᱢᱤᱫ ᱫᱷᱟᱣ ᱜᱩᱱ ᱢᱟᱱᱟᱣ ᱡᱚᱦᱟᱨ᱾